ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱵᱟᱡᱟᱨ ᱨᱮᱱᱟᱝ ᱢᱤᱫ ᱟᱥᱮᱠᱟ ᱚᱯᱷᱤᱥ ᱦᱮᱰ ᱢᱩᱬᱩᱫ ᱛᱟᱞᱢᱟ, ᱟᱥᱮᱠᱟ ᱚᱯᱷᱤᱥ ᱥᱩᱨ ᱡᱟᱦᱟᱸ women's college, women's degree college ᱡᱟᱦᱟᱸ ᱢᱮᱱᱟᱜᱼᱟ, ᱱᱚᱰᱮ ᱵᱚᱱ ᱥᱮᱴᱮᱨ ᱞᱮᱱ ᱛᱟᱦᱮᱸᱫ ᱟᱨ ᱱᱚᱰᱮ ᱵᱚᱱ ᱜᱟᱞᱚᱪᱮᱫ ᱛᱟᱦᱮᱸᱫ ᱛᱮᱦᱮᱧ All Odisha Santali PG Student Association ᱯᱟᱦᱴᱟ ᱥᱮᱱ ᱠᱷᱚᱱ ᱛᱮᱦᱮᱧ ᱢᱮᱢᱳᱨᱮᱱᱰᱟᱢ ᱠᱚ ᱮᱢ ᱥᱟᱹᱛ ᱠᱮᱜᱼᱟ ᱟᱨ ᱚᱱᱟ ᱢᱮᱢᱳᱨᱮᱱᱰᱟᱢ ᱮᱢ ᱛᱟᱞᱟᱛᱮ ᱛᱮᱦᱮᱧ ᱵᱟᱨᱭᱟ ᱠᱚᱞᱮᱡᱽ ᱠᱚ ᱮᱢ ᱠᱮᱜᱼᱟ, ᱨᱟᱭᱨᱚᱝᱯᱩᱨ ᱰᱤᱜᱽᱨᱤ ᱠᱚᱞᱮᱡᱽ ᱥᱟᱶᱛᱮ ᱨᱟᱭᱨᱚᱝᱯᱩᱨ ᱣᱩᱢᱮᱱᱥ ᱠᱚᱞᱮᱡᱽ, ᱵᱟᱨᱭᱟ ᱠᱚᱞᱮᱡᱽ ᱨᱮ ᱢᱮᱢᱳᱨᱮᱱᱰᱟᱢ ᱠᱚ ᱮᱢ ᱠᱮᱜᱼᱟ᱾ ᱫᱮᱞᱟ ᱵᱚᱱ ᱧᱮᱞᱟ ᱚᱱᱟ ᱨᱮᱱᱟᱜ ᱡᱷᱚᱞᱚᱠ ᱟᱨ ᱢᱤᱫ ᱵᱟᱨ ᱥᱴᱩᱰᱮᱱᱴ ᱟᱨ ᱵᱟᱝ ᱟᱵᱚᱨᱮᱱ ᱯᱟᱹᱴᱷᱩᱣᱟᱹ ᱠᱚ ᱥᱟᱞᱟᱜ ᱵᱚᱱ ᱜᱟᱯᱟᱞᱢᱟᱨᱟᱣᱟ, ᱥᱟᱶᱛᱮ ᱟᱵᱚᱨᱮᱱ ᱜᱟᱹᱠᱷᱩᱲ ᱵᱟᱝ ᱠᱚᱞᱮᱡᱽ ᱠᱚᱨᱛᱨᱤᱯᱚᱠᱠᱷᱚ ᱥᱟᱞᱟᱜ ᱵᱚᱱ ᱜᱟᱯᱟᱞᱢᱟᱨᱟᱣᱟ᱾ ᱛᱟᱞᱟᱨᱮ ᱯᱷᱟᱸᱠᱟ᱾ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱢᱟᱹᱱ ᱵᱤᱠᱨᱚᱢ ᱵᱮᱥᱨᱟ᱾ ᱤᱧ ᱫᱚ ᱳᱰᱤᱥᱟ ᱡᱟᱠᱟᱛ ᱥᱟᱱᱛᱟᱲᱤ ᱟᱹᱠᱤᱞᱢᱟᱱ ᱯᱟᱹᱴᱷᱩᱣᱟᱹ ᱨᱤᱱᱤᱡ ᱯᱟᱨᱥᱮᱛ᱾ ᱛᱮᱦᱮᱧ ᱟᱞᱮ ᱱᱚᱣᱟ ᱯᱟᱹᱴᱷᱩᱣᱟᱹ ᱜᱟᱶᱛᱟ ᱟᱹᱭᱩᱨ ᱛᱮ ᱵᱟᱵᱚᱱᱜᱷᱟᱴᱤ ᱥᱚᱵ ᱰᱤᱵᱷᱤᱡᱚᱱ ᱨᱮ ᱡᱟᱦᱟᱸ ᱜᱮ ᱜᱟᱶᱛᱟ ᱠᱚ, ᱟᱹᱫᱤᱵᱟᱹᱥᱤ ᱥᱟᱱᱛᱟᱲ ᱜᱟᱶᱛᱟ ᱠᱚ ᱢᱮᱱᱟᱜᱼᱟ, ᱡᱚᱛᱚ ᱟᱞᱮ ᱱᱚᱰᱮ ᱨᱟᱭᱨᱚᱝᱯᱩᱨ ᱰᱤᱜᱽᱨᱤ ᱠᱚᱞᱮᱡᱽ ᱟᱨ ᱨᱟᱭᱨᱚᱝᱯᱩᱨ ᱣᱩᱢᱮᱱᱥ ᱠᱚᱞᱮᱡᱽ ᱞᱮ ᱥᱮᱴᱮᱨ ᱞᱮᱱᱟ᱾ ᱥᱮᱴᱮᱨ ᱠᱟᱛᱮ ᱟᱞᱮ ᱢᱤᱫ ᱫᱟᱹᱵᱤ ᱥᱟᱠᱟᱢ ᱞᱮ ᱯᱨᱤᱱᱥᱤᱯᱟᱞ ᱞᱮ ᱪᱟᱞᱟᱫᱮᱭᱟ ᱡᱮ ᱱᱚᱣᱟ ᱠᱚᱞᱮᱡᱽ ᱨᱮ, ᱱᱚᱣᱟ ᱵᱟᱱᱟᱨ ᱠᱚᱞᱮᱡᱽ ᱨᱮ ᱪᱮᱫ ᱞᱮᱠᱟᱨᱮ ᱱᱤᱭᱟᱹ ᱥᱮᱪᱮᱫ ᱥᱮᱨᱢᱟ ᱡᱟᱦᱟᱸ 2023-24 ᱠᱷᱚᱱ ᱜᱮ ᱥᱟᱱᱛᱟᱲᱤ ᱚᱱᱟᱨᱥ ᱟᱨ ᱤᱞᱮᱠᱴᱤᱵᱷ ᱠᱷᱩᱞᱟᱹᱜᱼᱟ, ᱱᱚᱣᱟ ᱵᱟᱵᱚᱛ ᱟᱞᱮ ᱢᱤᱫ ᱫᱟᱹᱵᱤ ᱥᱟᱠᱟᱢ ᱞᱮ ᱮᱢᱟᱫᱮᱭᱟ᱾ ᱨᱟᱭᱨᱚᱝᱯᱩᱨ ᱠᱚᱞᱮᱡᱽ ᱨᱤᱱᱤᱡ ᱯᱨᱤᱱᱥᱤᱯᱟᱞ ᱥᱟᱶ ᱡᱟᱦᱟᱸ ᱨᱚᱯᱚᱲ ᱠᱟᱛᱮ ᱵᱟᱰᱟᱭᱮᱱᱟ ᱡᱮ ᱱᱩᱠᱩ ᱫᱚ ᱠᱚᱞᱮᱡᱽ ᱠᱷᱚᱱᱟᱜ ᱥᱟᱱᱛᱟᱲᱤ ᱚᱱᱟᱨᱥ ᱨᱮᱱᱟᱜ 32ᱴᱤ ᱥᱤᱴ ᱨᱮ ᱠᱷᱩᱞᱟᱹᱜ ᱞᱟᱹᱜᱤᱫ ᱥᱚᱨᱠᱟᱨ ᱴᱷᱮᱱ ᱫᱟᱹᱵᱤ ᱠᱚ ᱮᱢ ᱟᱠᱟᱫᱼᱟ ᱟᱨ ᱚᱱᱟ ᱫᱚ ᱱᱤᱛᱚᱜ ᱟᱵᱚ ᱦᱟᱭᱟᱨ ᱮᱡᱩᱠᱮᱥᱚᱱ ᱰᱤᱯᱟᱨᱴᱢᱮᱱᱴ ᱵᱷᱩᱵᱚᱱᱮᱥᱚᱨ ᱨᱮ ᱚᱱᱟ ᱯᱷᱟᱭᱤᱞ ᱫᱚ ᱢᱮᱱᱟᱜᱼᱟ᱾ ᱛᱚ ᱟᱞᱮ ᱞᱮ ᱟᱥᱚᱜ ᱠᱟᱱᱟ ᱟᱨ ᱥᱚᱨᱠᱟᱨ ᱴᱷᱮᱱ ᱞᱮ ᱱᱚᱣᱟ ᱜᱮ ᱱᱮᱦᱚᱨ ᱞᱮ ᱫᱚᱦᱚᱭᱟ ᱡᱮ ᱛᱤᱱᱟᱹᱜ ᱞᱚᱜᱚᱱ ᱟᱵᱚ ᱱᱚᱣᱟ ᱨᱟᱭᱨᱚᱝᱯᱩᱨ ᱠᱚᱞᱮᱡᱽ ᱨᱮ ᱥᱟᱱᱛᱟᱲᱤ ᱚᱱᱟᱨᱥ ᱠᱷᱩᱞᱟᱹᱜᱼᱟ, ᱚᱱᱟᱜᱮ᱾ ᱪᱮᱫᱟᱜ ᱥᱮ ᱱᱚᱣᱟ ᱨᱮᱱᱟᱜ ᱟᱹᱰᱤ ᱢᱟᱨᱟᱝ ᱢᱤᱫᱴᱤᱡ ᱫᱩᱠ ᱨᱮᱱᱟᱜ ᱠᱟᱛᱷᱟ ᱫᱚ ᱱᱚᱣᱟ ᱜᱮ, ᱟᱵᱚ ᱢᱚᱭᱩᱨᱵᱷᱚᱸᱡᱽ ᱨᱮᱱᱟᱜ ᱡᱟᱦᱟᱸ ᱯᱩᱱᱭᱟᱹ ᱥᱚᱵ ᱰᱤᱵᱷᱤᱡᱚᱱ ᱢᱮᱱᱟᱜᱼᱟ, ᱟᱵᱚ ᱵᱟᱨᱤᱯᱚᱫᱟ, ᱠᱚᱯᱛᱤᱯᱚᱫᱟ, ᱯᱟᱧᱪᱚᱯᱤᱲ, ᱵᱟᱢᱚᱱᱜᱷᱟᱴᱤ, ᱱᱚᱣᱟ ᱵᱟᱢᱚᱱᱜᱷᱟᱴᱤ ᱥᱚᱵ ᱰᱤᱵᱷᱤᱡᱚᱱ ᱵᱟᱫ ᱠᱟᱛᱮ ᱡᱟᱦᱟᱸ ᱟᱨ ᱯᱮᱭᱟ ᱡᱟᱦᱟᱸ ᱥᱚᱵ ᱰᱤᱵᱷᱤᱡᱚᱱ ᱛᱟᱦᱮᱸᱭᱮᱱᱟ, ᱚᱱᱟ ᱠᱚᱨᱮ ᱫᱚ ᱢᱤᱢᱤᱫᱴᱤᱡ ᱠᱚᱞᱮᱡᱽ ᱨᱮ ᱥᱟᱱᱛᱟᱲᱤ ᱚᱱᱟᱨᱥ ᱠᱷᱩᱞᱟᱹᱣ ᱟᱠᱟᱱᱟ, ᱢᱮᱱᱠᱷᱟᱱ ᱡᱟᱦᱟᱸ ᱨᱮᱫᱚ ᱟᱵᱚ ᱱᱚᱣᱟ ᱵᱟᱵᱚᱱᱜᱷᱟᱴᱤ ᱥᱚᱵ ᱰᱤᱵᱷᱤᱡᱚᱱ ᱨᱮ ᱡᱟᱦᱟᱸ ᱜᱩᱨᱩ ᱜᱚᱢᱠᱮ ᱛᱟᱹᱠᱤᱱᱟᱜ ᱡᱟᱱᱟᱢ ᱫᱤᱥᱚᱢ, ᱡᱟᱦᱟᱸ ᱫᱚ ᱟᱵᱚ ᱚᱞᱪᱤᱠᱤ ᱨᱮᱱ ᱡᱟᱱᱟᱢ ᱫᱟᱛᱟ, ᱱᱚᱣᱟ ᱫᱤᱥᱚᱢ ᱨᱮᱜᱮ ᱟᱵᱚ ᱢᱤᱫᱴᱤᱡ ᱜᱟᱱ ᱠᱚᱞᱮᱡᱽ ᱨᱮᱦᱚᱸ ᱥᱟᱱᱛᱟᱲᱤ ᱚᱱᱟᱨᱥ ᱵᱟᱝ ᱠᱷᱩᱞᱟᱹᱣ ᱟᱠᱟᱱᱟ ᱱᱤᱛ ᱫᱷᱟᱹᱵᱤᱡ᱾ ᱛᱚ ᱚᱱᱟᱜᱮ ᱟᱹᱰᱤ ᱫᱩᱠ ᱵᱩᱡᱷᱟᱹᱜ ᱠᱟᱱᱟ᱾ ᱛᱚ ᱚᱱᱟ ᱠᱷᱟᱹᱛᱤᱨ ᱜᱮ ᱟᱞᱮ ᱯᱟᱹᱴᱷᱩᱣᱟᱹ ᱜᱟᱶᱛᱟ ᱟᱨ ᱡᱟᱦᱟᱸ ᱜᱮ ᱟᱵᱚ ᱵᱟᱵᱚᱱᱜᱷᱟᱴᱤ ᱨᱮᱱᱟᱜ ᱡᱟᱦᱟᱸ ᱥᱟᱱᱛᱟᱲ ᱜᱟᱶᱛᱟ ᱠᱚ ᱛᱟᱦᱮᱸ ᱠᱟᱱᱟ, ᱡᱚᱛᱚ ᱟᱞᱮ ᱡᱩᱢᱤᱫ ᱠᱟᱛᱮ ᱢᱤᱫ ᱛᱮᱦᱮᱧ ᱫᱟᱹᱵᱤ ᱥᱟᱠᱟᱢ ᱞᱮ ᱮᱢ ᱠᱮᱜᱼᱟ᱾ ᱟᱨ ᱥᱚᱨᱠᱟᱨ ᱴᱷᱮᱱ ᱦᱚᱸ ᱱᱚᱣᱟ ᱜᱮ ᱟᱸᱥ ᱞᱮ ᱫᱚᱦᱚᱭᱮᱫᱼᱟ, ᱠᱤᱱ ᱞᱮ ᱱᱮᱦᱚᱨ ᱞᱮ ᱫᱚᱦᱚᱭ ᱟᱹᱠᱤᱱ ᱠᱟᱱᱟ ᱡᱮ ᱱᱮᱥ ᱠᱷᱚᱱ ᱜᱮ ᱪᱮᱫ ᱞᱮᱠᱟᱨᱮ ᱱᱚᱣᱟ ᱠᱚᱞᱮᱡᱽ ᱨᱮ ᱥᱟᱱᱛᱟᱲᱤ ᱚᱱᱟᱨᱥ ᱠᱷᱩᱞᱟᱹᱜ ᱢᱟ᱾ ᱱᱚᱣᱟ ᱜᱮ, ᱥᱟᱱᱟᱢ ᱠᱚ ᱡᱚᱦᱟᱨ᱾ ᱯᱨᱤᱱᱥᱤᱯᱟᱞ ᱵᱟᱝᱠᱷᱟᱱ ᱛᱮᱦᱮᱧ ᱠᱚᱞᱮᱡᱽ ᱠᱚᱨᱛᱨᱤᱯᱚᱠᱠᱷᱚ ᱠᱷᱚᱱ ᱚᱠᱟ ᱞᱮᱠᱟᱱ ᱟᱥᱟᱥ ᱯᱮ ᱧᱟᱢ ᱟᱠᱟᱫ ᱱᱚᱣᱟ ᱠᱚ? ᱵᱟᱝ, ᱟᱥᱟᱥ ᱩᱱᱠᱩ ᱢᱟ ᱱᱟᱦᱟᱜ ᱤᱱᱟᱹ ᱜᱮᱠᱚ ᱢᱮᱱ ᱦᱚᱪᱚᱭᱮᱫᱼᱟ ᱡᱮ ᱟᱞᱮ ᱚᱞ ᱠᱟᱛᱮ ᱡᱟᱦᱟᱸ ᱵᱚ ᱰᱤᱢᱟᱱᱰ ᱮᱢᱮᱫᱼᱟ, ᱚᱱᱟ ᱥᱚᱸᱜᱮ ᱥᱚᱝ ᱦᱟᱭᱟᱨ ᱚᱛᱷᱚᱨᱤᱴᱤ ᱠᱚ ᱮᱢᱟ ᱠᱚ ᱠᱟᱱᱟ᱾ ᱛᱚ ᱩᱱᱠᱩᱣᱟᱜ ᱢᱮᱱ ᱡᱮ ᱡᱮᱱᱴᱥ ᱠᱚᱞᱮᱡᱽ ᱡᱟᱦᱟᱸ ᱞᱮᱠᱟᱭ ᱢᱮᱱ ᱠᱮᱜᱼᱟ, ᱚᱱᱟ ᱱᱤᱦᱟᱹᱛᱤ ᱟᱹᱰᱤ ᱢᱟᱲᱟᱝ ᱨᱮᱠᱚ ᱵᱷᱮᱡᱟ ᱴᱷᱤᱠ ᱟᱠᱟᱫ ᱠᱚᱞᱮᱡᱽ ᱠᱷᱚᱱ, ᱟᱨ ᱱᱚᱣᱟ ᱱᱤᱛᱚᱜᱟᱜ ᱡᱩᱜᱽ ᱨᱮ ᱱᱤᱦᱟᱹᱛᱤ ᱦᱩᱭᱩᱜ ᱜᱮᱠᱚ ᱢᱮᱱᱮᱫᱼᱟ᱾ ᱟᱫᱚ ᱜᱚᱢᱠᱮ, ᱛᱮᱦᱮᱧ ᱡᱟᱦᱟᱸ ᱯᱮ ᱦᱮᱡ ᱞᱮᱱᱟ, ᱡᱟᱦᱟᱸ ᱢᱮᱢᱳᱨᱮᱱᱰᱟᱢ ᱯᱮ ᱮᱢ ᱠᱮᱜᱼᱟ, ᱟᱫᱚ ᱛᱮᱦᱮᱧ ᱟᱹᱵᱤᱱᱟᱜ ᱱᱚᱣᱟ ᱢᱟᱥᱟ ᱟᱨᱢᱤ ᱨᱤᱱᱤᱡ ᱟᱹᱵᱤᱱ ᱯᱨᱮᱥᱤᱰᱮᱱᱴ ᱠᱟᱱᱟ ᱵᱤᱱ, ᱡᱮᱦᱮᱛᱩ ᱵᱟᱵᱚᱱᱜᱷᱟᱴᱤ ᱥᱚᱵ ᱰᱤᱵᱷᱤᱡᱚᱱ ᱨᱤᱱᱤᱡ, ᱫᱤᱥᱚᱢ ᱦᱚᱲ ᱠᱚ ᱛᱮᱦᱮᱧ ᱟᱹᱵᱤᱱ ᱪᱮᱫ ᱵᱤᱱ ᱢᱮᱛᱟ ᱠᱚᱣᱟ? ᱱᱤᱱᱟᱹᱜ ᱜᱮ ᱟᱵᱚ ᱟᱸᱥ ᱛᱟᱦᱮᱱᱟ ᱡᱮ ᱡᱚᱛᱚ ᱦᱚᱲ ᱚᱞᱪᱤᱠᱤ ᱛᱮ ᱪᱮᱫᱚᱜ ᱢᱟ, ᱡᱮᱦᱮᱛᱩ ᱱᱚᱣᱟ 100 ᱵᱚᱨᱥᱚ ᱯᱩᱨᱟᱹᱜ ᱞᱟᱹᱜᱤᱫ ᱱᱟᱦᱟᱜ᱾ ᱛᱚ ᱱᱤᱭᱟᱹ ᱵᱷᱤᱛᱟᱹᱨ ᱨᱮ ᱡᱚᱛᱚ ᱦᱩᱰᱤᱧ ᱜᱤᱫᱽᱨᱟᱹ ᱠᱷᱚᱱ ᱦᱟᱲᱟᱢ ᱫᱷᱟᱹᱨᱤᱡ ᱡᱚᱛᱚ ᱦᱚᱲ ᱟᱵᱚᱣᱟᱜ ᱪᱤᱠᱤ ᱛᱮ ᱪᱮᱫᱚᱜ ᱢᱟ᱾ ᱟᱨ ᱡᱟᱦᱟᱸ ᱛᱤᱱᱟᱹᱜ ᱟᱵᱚ ᱯᱟᱹᱴᱷᱩᱣᱟᱹ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱠᱚᱦᱚᱸ ᱤᱱᱟᱹᱜ ᱜᱮ ᱥᱟᱸᱫᱮᱥ ᱛᱟᱦᱮᱱ ᱠᱟᱱᱟ ᱡᱮ ᱪᱮᱫᱚᱜ ᱢᱟ, ᱟᱵᱚᱣᱟᱜ ᱛᱮ ᱟᱵᱚ ᱤᱫᱤ ᱢᱟ᱾ ᱪᱮᱫᱟᱜ ᱥᱮ ᱟᱵᱚ ᱯᱨᱚᱛᱮᱠ ᱡᱮᱠᱷᱟ ᱦᱚᱲᱟᱜ ᱜᱮᱵᱚ ᱠᱷᱟᱹᱞᱤ ᱯᱨᱚᱢᱳᱥᱚᱱᱮᱫᱼᱟ ᱵᱚᱱ᱾ ᱛᱮᱦᱮᱧ ᱩᱲᱤᱭᱟᱹ ᱜᱤᱫᱽᱨᱟᱹ ᱛᱮᱦᱮᱧ ᱩᱲᱤᱭᱟᱹ ᱛᱮ ᱵᱟᱝᱠᱚ ᱯᱟᱲᱦᱟᱜ ᱠᱟᱱᱟ, ᱥᱮ ᱚᱱᱟ ᱟᱵᱚ ᱯᱷᱤᱞᱟᱯ ᱯᱟᱲᱟᱣ ᱟᱵᱚᱱ ᱠᱟᱱᱟ᱾ ᱠᱤᱱᱛᱩ ᱟᱵᱚ ᱪᱮᱫᱟᱜ ᱦᱚᱲᱟᱜ ᱛᱮᱵᱚᱱ ᱯᱟᱲᱦᱟᱜᱼᱟ? ᱛᱮᱦᱮᱧ ᱟᱵᱚᱣᱟᱜ ᱢᱮᱱᱟᱜᱼᱟ, ᱟᱵᱚᱣᱟᱜ ᱛᱮᱵᱚ ᱯᱟᱲᱦᱟᱜᱼᱟ᱾ ᱟᱨ ᱱᱤᱦᱟᱹᱛᱤ ᱡᱚᱛᱚ ᱦᱚᱲ ᱠᱚ ᱢᱟᱱᱟᱣ ᱵᱟᱛᱟᱣᱟ, ᱟᱨ ᱱᱤᱦᱟᱹᱛᱤ 2025 ᱱᱚᱣᱟ ᱡᱚᱛᱚ ᱦᱚᱲ ᱠᱚ ᱪᱮᱫᱚᱜᱼᱟ ᱠᱚ, ᱟᱨ ᱱᱤᱦᱟᱹᱛᱤ ᱤᱫᱤᱭᱟᱠᱚ ᱱᱚᱣᱟ ᱤᱭᱟᱹ ᱠᱚ, ᱥᱟᱵᱡᱮᱠᱴ ᱠᱚ᱾ ᱤᱧᱟᱹᱜ ᱧᱩᱛᱩᱢ ᱫᱚ ᱵᱷᱟᱜᱤᱨᱚᱛᱷᱤ ᱢᱩᱨᱢᱩ᱾ ᱱᱚᱝᱠᱟ ᱫᱚ ᱩᱯᱩᱨᱵᱮᱲᱟ ᱯᱤᱲ ᱪᱟᱸᱜᱟ ᱥᱮᱢᱞᱮᱫ, ᱢᱮᱱᱫᱚ ᱟᱥᱮᱠᱟ ᱨᱮᱱᱟᱜ ᱵᱨᱟᱧᱪ ᱚᱯᱷᱤᱥ ᱨᱤᱱᱤᱡ ᱯᱨᱮᱥᱤᱰᱮᱱᱴ ᱠᱟᱹᱱᱟᱹᱧ᱾ ᱟᱨ ᱱᱚᱣᱟ ᱪᱤᱠᱤ ᱪᱷᱟᱲᱟᱣ ᱞᱮᱠᱟ ᱛᱮᱫᱚ ᱞᱮᱠᱟᱱ ᱞᱮᱠᱟᱱ ᱜᱟᱶᱛᱟ ᱨᱮ ᱟᱵᱚ ᱥᱚᱦᱚᱫ ᱢᱮᱱᱟᱜ ᱵᱚᱱᱟ, ᱜᱚᱲᱚ ᱢᱮᱱᱟᱜ ᱵᱚᱱᱟ᱾ ᱟᱨ ᱚᱱᱟ ᱠᱩᱨᱩᱢᱩᱴᱩ ᱨᱮᱜᱮ ᱞᱟᱲᱟᱣ ᱟᱠᱟ ᱢᱮᱱᱟᱜ ᱵᱚᱱᱟ᱾ ᱢᱮᱱᱠᱷᱟᱱ ᱫᱚ ᱱᱚᱰᱮ ᱡᱮ ᱵᱟᱵᱚᱱ ᱜᱷᱟᱹᱴᱤ ᱨᱮᱱᱟᱜ ᱡᱟᱦᱟᱸ ᱜᱩᱨᱩ ᱜᱚᱢᱠᱮᱭᱟᱜ ᱡᱟᱸᱜᱟ ᱯᱷᱮᱰ ᱨᱮ ᱢᱮᱱᱟᱜ ᱡᱟᱦᱟᱸ ᱨᱟᱭᱨᱚᱝᱯᱩᱨ ᱰᱤᱜᱽᱨᱤ ᱠᱚᱞᱮᱡᱽ ᱨᱮ ᱱᱤᱛᱚᱝ ᱫᱷᱟᱹᱨᱤᱡ ᱛᱮ ᱚᱱᱟᱨᱥ ᱵᱟᱝ ᱠᱷᱩᱞᱟᱹᱣ ᱟᱠᱟᱱᱟ᱾ ᱚᱱᱟ ᱤᱫᱤ ᱠᱟᱛᱮ ᱛᱮᱦᱮᱧ ᱟᱞᱮ ᱜᱟᱶᱛᱟ ᱠᱚ ᱟᱨ ᱱᱩᱠᱩ ᱯᱟᱹᱴᱷᱩᱣᱟᱹ ᱜᱟᱶᱛᱟ ᱠᱚ ᱢᱮᱥᱟ ᱠᱟᱛᱮ ᱛᱮᱦᱮᱧ ᱱᱚᱣᱟ ᱱᱚᱰᱮᱱᱤᱡ ᱯᱨᱤᱱᱥᱤᱯᱟᱞ ᱞᱮ ᱮᱢᱟᱫᱮᱭᱟ ᱫᱟᱹᱵᱤ ᱥᱟᱠᱟᱢ᱾ ᱟᱫᱚ ᱩᱱᱤ ᱴᱷᱮᱱ ᱠᱷᱚᱱ ᱵᱟᱲᱟᱭᱮᱱᱟ ᱱᱚᱣᱟ ᱡᱮ ᱟᱠᱚ ᱫᱚ ᱦᱚᱸ ᱟᱠᱚ ᱯᱟᱦᱴᱟ ᱠᱷᱚᱱ ᱦᱚᱸ ᱫᱟᱹᱵᱤ ᱥᱟᱠᱟᱢ ᱫᱚ ᱥᱚᱨᱠᱟᱨ ᱴᱷᱮᱱ ᱠᱚ ᱮᱢ ᱟᱠᱟᱫᱼᱟ᱾ ᱢᱮᱱᱠᱷᱟᱱ ᱫᱚ ᱱᱤᱛᱚᱝ ᱫᱷᱟᱹᱨᱤᱡ ᱛᱮ ᱚᱱᱟ ᱨᱮᱱᱟᱜ ᱠᱟᱹᱢᱤ ᱦᱚᱨᱟ ᱚᱠᱟᱨᱮ ᱴᱷᱟᱹᱠᱤᱨ ᱟᱠᱟᱱᱟ, ᱚᱱᱟ ᱫᱚ ᱦᱟᱸᱜ ᱵᱟᱝᱵᱚᱱ ᱵᱟᱲᱟᱭ ᱫᱟᱲᱮᱭᱟᱜ ᱠᱟᱱᱟ᱾ ᱟᱫᱚ ᱱᱚᱣᱟ ᱢᱤᱰᱤᱭᱟ ᱯᱟᱦᱴᱟ ᱠᱷᱚᱱ ᱟᱞᱮᱭᱟᱜ ᱱᱮᱦᱚᱨ ᱛᱟᱦᱮᱱ ᱠᱟᱱᱟ ᱡᱮ ᱟᱹᱰᱤ ᱞᱚᱜᱚᱱ ᱛᱮ ᱞᱚᱜᱚᱱ ᱡᱮ ᱥᱚᱨᱠᱟᱨ ᱱᱚᱣᱟ ᱢᱮᱫ ᱞᱩᱛ, ᱟᱜᱟᱢ ᱫᱤᱱ ᱨᱮ ᱟᱵᱚᱣᱟᱜ ᱡᱟᱹᱛᱤ ᱥᱟᱶᱛᱟ ᱫᱷᱚᱨᱚᱢ ᱨᱮᱱᱟᱜ ᱠᱟᱛᱷᱟ ᱱᱚᱣᱟ ᱚᱞᱪᱤᱠᱤ ᱢᱟᱫᱽᱫᱷᱚᱢ ᱛᱮᱜᱮ ᱪᱷᱟᱨᱟᱣ ᱯᱟᱥᱱᱟᱜᱼᱟ, ᱱᱚᱣᱟ ᱟᱹᱰᱤᱜᱟᱱ ᱩᱭᱦᱟᱹᱨ ᱢᱮᱱᱟᱜᱼᱟ᱾ ᱟᱨ ᱚᱱᱟ ᱚᱞ ᱫᱟᱲᱮ ᱛᱮᱜᱮ ᱱᱟᱦᱟᱜ ᱟᱵᱚ ᱱᱚᱣᱟ ᱡᱟᱹᱛᱤ ᱥᱟᱶᱛᱟ ᱫᱷᱚᱨᱚᱢ ᱨᱮᱭᱟᱜ ᱠᱟᱛᱷᱟ ᱦᱚᱸᱵᱚᱱ ᱞᱟᱦᱟ ᱫᱟᱲᱮᱭᱟᱜᱼᱟ ᱢᱮᱱᱛᱮ ᱤᱧᱟᱹᱜ ᱟᱹᱰᱤᱜᱟᱱ ᱟᱸᱥ ᱢᱮᱱᱟᱜᱼᱟ᱾ ᱟᱨ ᱫᱚᱲᱦᱟ ᱛᱮ ᱱᱚᱣᱟ ᱜᱮ ᱱᱮᱦᱚᱨ ᱥᱚᱨᱠᱟᱨ ᱴᱷᱮᱱ ᱵᱟᱲᱟᱭ ᱠᱟᱜ ᱢᱟ ᱱᱚᱣᱟ ᱢᱤᱰᱤᱭᱟ ᱢᱟᱫᱽᱫᱷᱚᱢ ᱛᱮ, ᱟᱹᱰᱤ ᱞᱚᱜᱚᱱ ᱠᱷᱚᱱ ᱞᱚᱜᱚᱱ ᱱᱚᱣᱟ ᱨᱮᱭᱟᱜ ᱠᱟᱹᱢᱤ ᱦᱚᱨᱟᱭ ᱥᱟᱵ ᱢᱟ, ᱟᱨ ᱵᱟᱠᱷᱟᱱ ᱟᱜᱟᱢ ᱫᱤᱱ ᱨᱮ ᱱᱚᱣᱟ ᱨᱮᱱᱟᱜ ᱦᱩᱭᱩᱜ ᱞᱟᱹᱜᱤᱫ ᱛᱮ ᱟᱵᱚ ᱯᱟᱦᱴᱟ ᱠᱷᱚᱱ ᱦᱚᱸ ᱟᱨᱦᱚᱸ ᱠᱟᱹᱢᱤ ᱦᱚᱨᱟ ᱚᱱᱠᱟᱱ ᱟᱵᱚ ᱛᱚᱸᱜᱮ ᱫᱚᱦᱚ ᱠᱟᱜᱼᱟ᱾ ᱱᱤᱱᱟᱹᱜ ᱢᱮᱱ ᱠᱟᱛᱮ ᱜᱮ ᱤᱧᱟᱹᱜ ᱠᱟᱛᱷᱟᱧ ᱛᱷᱩᱠᱟᱹᱢ ᱫᱚᱦᱚ ᱠᱮᱫᱟ᱾ ᱵᱤᱴᱤ, ᱟᱹᱵᱤᱱᱟᱜ ᱩᱯᱨᱩᱢ ᱵᱤᱱ ᱞᱟᱹᱭᱟ? ᱧᱩᱛᱩᱢ ᱫᱚ ᱚᱱᱤᱛᱟ ᱦᱟᱸᱥᱫᱟ ᱟᱨ ᱟᱹᱛᱩ ᱫᱚ ᱵᱷᱤᱛᱟᱹᱨ ᱟᱢᱫᱟ᱾ ᱚᱠᱟᱨᱮ ᱵᱤᱱ ᱚᱞᱚᱜ ᱠᱟᱱᱟ? ᱛᱤᱱᱟᱹᱜ ᱠᱞᱟᱥ ᱨᱮᱵᱤᱱ ᱚᱞᱚᱜ ᱠᱟᱱᱟ? +2 ᱯᱷᱟᱥᱴ ᱤᱭᱟᱨ᱾ ᱥᱟᱱᱛᱟᱲᱤ MIL ᱵᱤᱱ ᱤᱫᱤ ᱟᱠᱟᱫᱟ? ᱦᱚᱸ, ᱤᱫᱤ ᱟᱠᱟᱫ, ᱵᱟᱝᱟ, ᱳᱰᱤᱭᱟ ᱞᱤᱧ ᱤᱫᱤ ᱟᱠᱟᱫᱼᱟ᱾ ᱳᱰᱤᱭᱟ ᱵᱤᱱ ᱤᱫᱤ ᱦᱚᱸ᱾ ᱟᱪᱪᱷᱟ᱾ ᱵᱤᱴᱤ, ᱱᱚᱰᱮ ᱥᱟᱱᱛᱟᱲ ᱚᱱᱟᱨᱥ ᱠᱷᱩᱞᱟᱹᱣ ᱞᱮᱱᱠᱷᱟᱱ ᱛᱤᱱᱟᱹᱜ ᱨᱟᱹᱥᱠᱟᱹ ᱯᱮ ᱵᱩᱡᱷᱟᱹᱣᱟ, ᱚᱞᱚᱜ ᱟᱯᱮ ᱪᱮ ᱵᱟᱝ? ᱟᱹᱰᱤ ᱨᱟᱹᱥᱠᱟᱹ ᱞᱮ ᱵᱩᱡᱷᱟᱹᱣᱟ ᱟᱨ ᱚᱞᱚᱜ ᱜᱮᱭᱟᱞᱮ᱾ ᱟᱨ ᱥᱟᱱᱛᱟᱲ ᱚᱞ ᱪᱤᱠᱤ ᱵᱤᱱ ᱵᱟᱲᱟᱭᱟ? ᱦᱚᱸ, ᱠᱟᱹᱡ ᱠᱟᱹᱡ᱾ ᱠᱟᱹᱡ ᱠᱟᱹᱡ ᱵᱤᱱ ᱵᱟᱲᱟᱭᱟ? ᱦᱳᱭ᱾ ᱡᱩᱫᱤ ᱱᱚᱰᱮ ᱦᱩᱭ ᱞᱮᱱᱠᱷᱟᱱ ᱚᱞᱚᱜ ᱟᱵᱤᱱ? ᱦᱚᱸ, ᱚᱞᱚᱜ ᱟᱹᱞᱤᱧ᱾ ᱵᱤᱴᱤ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱥᱟᱞᱦᱚ ᱦᱮᱢᱵᱨᱚᱢ, ᱚᱲᱟᱜ ᱫᱚ ᱵᱷᱤᱛᱟᱹᱨ ᱟᱢᱫᱟ, ᱟᱨ ᱱᱤᱭᱟᱹ ᱫᱷᱟᱣ ᱱᱚᱰᱮ +2 ᱯᱷᱟᱥᱴ ᱤᱭᱟᱨ᱾ ᱵᱤᱴᱤ, ᱡᱩᱫᱤ ᱱᱚᱰᱮ ᱥᱟᱱᱛᱟᱲᱤ ᱚᱱᱟᱨᱥ +3 ᱨᱮ ᱦᱤᱡᱩᱜᱼᱟ, ᱮᱱᱠᱷᱟᱱ ᱟᱹᱵᱤᱱ ᱚᱞᱚᱜ ᱟᱹᱵᱤᱱ ᱪᱮ ᱵᱟᱝ? ᱦᱚᱸ, ᱚᱞᱚᱜ ᱟᱹᱞᱤᱧ᱾ ᱥᱟᱱᱛᱟᱲᱤ ᱦᱩᱭ ᱞᱮᱱᱠᱷᱟᱱ ᱛᱤᱱᱟᱹᱜ ᱠᱩᱥᱤ ᱵᱤᱱ ᱵᱩᱡᱷᱟᱹᱣᱟ? ᱟᱹᱰᱤ ᱠᱩᱥᱤ, ᱟᱹᱰᱤ ᱨᱟᱹᱥᱠᱟᱹ᱾ ᱡᱟᱱᱟᱢ ᱟᱲᱟᱝ ᱛᱮ ᱚᱞᱚᱜ ᱫᱚ ᱡᱚᱛᱚ ᱦᱚᱲ ᱜᱮ ᱨᱟᱹᱥᱠᱟᱹ ᱵᱩᱡᱷᱟᱹᱜᱼᱟ᱾ ᱦᱳᱭ᱾ ᱟᱪᱪᱷᱟ᱾ ᱚᱞ ᱪᱤᱠᱤ ᱵᱤᱱ ᱪᱮᱫ ᱟᱠᱟᱫᱼᱟ? ᱦᱳᱭ, ᱠᱚᱢ ᱠᱚᱢ᱾ ᱠᱟᱹᱴᱤᱡ ᱠᱟᱹᱴᱤᱡ᱾ ᱦᱳᱭ᱾ ᱟᱞᱮ ᱟᱹᱛᱩ ᱨᱮ ᱢᱟᱥᱴᱟᱨ ᱢᱮᱱᱟᱭᱟ ᱛᱚ, ᱚᱱᱟ ᱠᱷᱟᱹᱛᱤᱨ᱾ ᱟᱭᱢᱟ ᱥᱟᱨᱦᱟᱣ ᱵᱤᱴᱤ᱾